ᱵᱚᱛᱚᱨᱟᱱ ᱠᱟᱛᱷᱟ ᱫᱚ ᱱᱚᱰᱮ ᱜᱮ, ᱟᱵᱚ ᱰᱤᱡᱮ ᱛᱟᱞᱟᱛᱮ ᱮᱱᱮᱡ ᱥᱮᱨᱮᱧ, ᱠᱮᱥᱮᱴ ᱵᱟᱡᱟᱜ ᱠᱟᱱᱟ, ᱚᱸᱰᱮ ᱮᱱᱮᱡ ᱟᱢ, ᱥᱮᱨᱮᱧᱟᱢ, ᱚᱱᱟ ᱛᱤᱱᱟᱹᱜ ᱜᱟᱱ ᱴᱷᱤᱠ, ᱛᱤᱱᱟᱹᱜ ᱜᱟᱱ ᱵᱮᱴᱷᱤᱠ ᱵᱷᱚᱵᱤᱥᱥᱚᱛᱮ ᱞᱟᱹᱭᱟ᱾ ᱢᱮᱱᱠᱷᱟᱱ ᱮᱱᱮᱡ ᱥᱮᱨᱮᱧ ᱛᱟᱞᱟᱛᱮ ᱟᱵᱚᱣᱟᱜ ᱡᱟᱦᱟᱸ ᱥᱚᱝᱥᱠᱨᱤᱛᱤ, ᱱᱚᱣᱟ ᱛᱤᱱᱟᱹᱜ ᱜᱟᱱ, ᱟᱫᱚ ᱱᱚᱣᱟ ᱫᱚᱦᱚᱭ ᱞᱟᱹᱜᱤᱫ ᱵᱟᱨᱭᱟ ᱦᱟᱹᱴᱤᱧ ᱧᱮᱞᱚᱜ ᱠᱟᱱᱟ᱾ ᱢᱤᱫᱴᱟᱝ ᱫᱚ ᱯᱚᱭᱥᱟ ᱵᱚᱫᱚᱞ ᱛᱮᱧ ᱮᱱᱮᱡ ᱥᱮᱨᱮᱧ ᱮᱫᱟ ᱰᱤᱡᱮ ᱠᱮᱥᱮᱴ ᱛᱟᱞᱟᱛᱮ, ᱛᱟᱦᱚᱞᱮ ᱠᱷᱟᱱ ᱵᱟᱹᱲᱛᱤ ᱯᱚᱭᱥᱟᱧ ᱧᱟᱢᱟ᱾ ᱩᱱᱤᱭᱟᱜ ᱫᱚ ᱚᱱᱟᱜᱮ ᱩᱱᱫᱚ ᱢᱩᱠᱠᱷᱚᱜ ᱠᱟᱱᱟ, ᱥᱚᱝᱥᱠᱨᱤᱛᱤ ᱫᱚᱦᱚ ᱥᱮ ᱵᱟᱝ ᱫᱚᱦᱚ᱾ ᱟᱫᱚ ᱚᱸᱰᱮ ᱫᱚ ᱢᱟᱹᱫᱟᱹᱲᱤᱭᱟᱹ ᱵᱟᱝ ᱫᱚᱨᱠᱟᱨᱚᱜ ᱠᱟᱱᱟ, ᱛᱩᱢᱫᱟᱹᱜ ᱵᱟᱝ ᱫᱚᱨᱠᱟᱨᱚᱜ ᱠᱟᱱᱟ, ᱜᱩᱜᱩ ᱵᱟᱲᱟᱭ ᱪᱮᱫ ᱦᱚᱸ᱾ ᱟᱨ ᱟᱛᱳ ᱴᱚᱞᱟ ᱯᱟᱲᱟ ᱨᱮᱱ ᱦᱚᱲ ᱡᱟᱦᱟᱸᱭ, ᱩᱱᱠᱩ ᱫᱚᱠᱚ ᱢᱮᱱᱫᱟ ᱥᱮᱫᱟᱭ ᱥᱟᱥᱛᱚᱨ ᱥᱮᱨᱮᱧ, ᱱᱚᱣᱟ ᱫᱚ ᱫᱚᱦᱚ ᱠᱟᱜ ᱜᱮ ᱫᱚᱨᱠᱟᱨ᱾ ᱫᱤᱥᱚᱢ ᱦᱚᱲ ᱱᱚᱣᱟ ᱯᱷᱮᱥᱵᱩᱠ, ᱡᱟᱦᱟᱸ ᱫᱚ ᱦᱮᱲᱮᱢ ᱟᱲᱟᱝ, ᱟᱨ ᱤᱭᱩᱴᱤᱭᱩᱵᱽ ᱦᱮᱲᱮᱢ ᱟᱲᱟᱝ ᱛᱟᱞᱟᱛᱮ ᱡᱩᱫᱤ ᱵᱚᱱ ᱟᱸᱡᱚᱢ ᱥᱮᱵᱚᱱ ᱵᱟᱰᱟᱭ ᱦᱚᱪᱚ ᱞᱮᱠᱚ ᱠᱷᱟᱱ ᱟᱹᱰᱤ ᱱᱟᱯᱟᱭ ᱠᱚᱜᱼᱟ᱾ ᱠᱩᱞᱦᱤ ᱩᱰᱩᱠ ᱞᱮᱱᱟ ᱛᱚ ᱯᱮᱲᱟ, ᱠᱩᱞᱦᱤ ᱩᱰᱩᱠ ᱞᱮᱱᱟ ᱛᱚ ᱯᱮᱲᱟ, ᱵᱟᱹᱧ ᱩᱰᱩᱠ ᱞᱮᱨᱮ ᱫᱤᱥᱚᱢ ᱯᱮᱲᱟ, ᱱᱤᱨᱟᱹᱭ ᱵᱟᱹᱭ ᱫᱚ ᱵᱟᱠᱚ ᱥᱮᱱᱚᱜ ᱠᱟᱱᱟ᱾ ᱵᱟᱹᱧ ᱩᱰᱩᱠ ᱞᱮᱨᱮ ᱫᱤᱥᱚᱢ ᱯᱮᱲᱟ, ᱵᱟᱹᱧ ᱩᱰᱩᱠ ᱞᱮᱨᱮ ᱫᱤᱥᱚᱢ ᱯᱮᱲᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱜᱮ᱾ ᱢᱟ ᱮᱱᱠᱷᱟᱱ ᱟᱨᱦᱚᱸ ᱡᱟᱦᱟᱱᱟᱜ ᱛᱮᱛᱮᱫ ᱠᱟᱛᱷᱟ ᱢᱮᱱᱟᱜ ᱠᱷᱟᱱ, ᱤᱱᱟᱹ ᱛᱟᱭᱚᱢ ᱛᱚᱸᱜᱮ ᱛᱟᱵᱚᱱ ᱢᱮᱥᱮ ᱜᱚᱢᱠᱮ᱾ ᱟᱫᱚ ᱱᱚᱝᱠᱟ ᱠᱟᱛᱮᱫ ᱜᱮ ᱚᱱᱟ ᱠᱚᱛᱮᱫ ᱠᱚ ᱠᱷᱳᱲ ᱠᱮᱫᱮ ᱜᱮ, ᱟᱨ ᱠᱚ ᱩᱱᱤ ᱠᱷᱳᱲ ᱠᱟᱛᱮᱫ ᱟᱫᱚ ᱚᱱᱮ ᱡᱮ ᱥᱚᱦᱨᱟᱭ ᱮᱱᱮᱡ ᱠᱚ ᱟᱬᱜᱚ ᱨᱟᱠᱟᱵ, ᱚᱱᱟ ᱟᱬᱜᱚ ᱨᱟᱠᱟᱵ ᱛᱮ ᱛᱟᱞᱟ ᱠᱩᱞᱦᱤ ᱥᱚᱦᱨᱟᱭ ᱥᱮᱫ ᱠᱚ ᱩᱰᱩᱠᱚᱜᱼᱟ᱾ ᱟᱨ ᱚᱲᱟᱜ ᱨᱮ ᱟᱨᱚ ᱢᱤᱫ ᱨᱚᱠᱚᱢᱟᱜ ᱚᱱᱟ ᱡᱚᱢ ᱧᱩ ᱨᱮᱭᱟᱜ ᱠᱟᱛᱷᱟ ᱠᱚ ᱢᱮᱱᱟᱜᱼᱟ᱾ ᱚᱱᱟ ᱦᱚᱸ ᱡᱩᱫᱤ ᱢᱤᱫ ᱵᱟᱨ ᱨᱟᱦᱟ ᱛᱮᱵᱚᱱ ᱟᱸᱡᱚᱢ ᱞᱮᱠᱷᱟᱱ ᱵᱳᱫᱷᱚᱭ ᱱᱟᱯᱟᱭ ᱠᱚᱜᱼᱟ, ᱥᱮᱵᱚᱱ ᱟᱸᱡᱚᱢ ᱟᱠᱚ ᱠᱷᱟᱱ ᱟᱹᱰᱤ ᱱᱟᱯᱟᱭ ᱠᱚᱜᱼᱟ᱾ ᱱᱟᱥᱮᱱᱟᱜ ᱡᱟᱦᱟᱸ ᱩᱰᱟᱹᱝ, ᱢᱟᱱᱮ ᱵᱟᱰᱟᱭ ᱢᱮᱱᱟᱜᱼᱟ, ᱤᱱᱟᱹ ᱠᱚ᱾ ᱢᱟᱥᱮ ᱚᱱᱟ᱾ ᱵᱟᱲᱜᱮ ᱱᱚᱰᱚᱝ ᱞᱮᱨᱮ ᱫᱤᱥᱚᱢ ᱯᱮᱲᱟ, ᱱᱤᱨᱮ ᱯᱟᱹᱨᱤ ᱵᱟᱫᱚ ᱵᱟᱠᱚ ᱧᱮᱞᱚᱜ ᱠᱟᱱ᱾ ᱵᱟᱲᱜᱮ ᱱᱚᱰᱚᱝ ᱞᱮᱨᱮ ᱫᱤᱥᱚᱢ ᱯᱮᱲᱟ, ᱵᱟᱲᱜᱮ ᱱᱚᱰᱚᱝ ᱞᱮᱨᱮ ᱫᱤᱥᱚᱢ ᱯᱮᱲᱟ, ᱱᱤᱨᱮ ᱯᱟᱹᱨᱤ ᱵᱟᱫᱚ ᱵᱟᱠᱚ ᱧᱮᱞᱚᱜ ᱠᱟᱱ᱾ ᱯᱩᱲᱥᱤ ᱥᱮᱸᱜᱮᱞ ᱞᱮᱠᱟ ᱜᱮ ᱫᱟᱬᱟᱱᱚᱜ ᱠᱟᱱ᱾ ᱯᱩᱲᱥᱤ ᱥᱮᱸᱜᱮᱞ ᱞᱮᱠᱟ ᱜᱮ ᱫᱟᱬᱟᱱᱚᱜ᱾ ᱯᱩᱲᱥᱤ ᱥᱩᱱᱩᱢ ᱡᱚᱨᱚ ᱞᱮᱠᱟ ᱢᱮᱫ ᱫᱟᱜ ᱡᱚᱨᱚᱜ ᱠᱟᱱ᱾ ᱡᱤᱣᱤ ᱨᱮ ᱧᱮᱞᱚᱜ᱾ ᱢᱟ, ᱦᱤᱲᱤᱧ ᱠᱮᱫᱟ ᱯᱮ? ᱟᱪᱪᱷᱟ, ᱛᱟᱦᱞᱮ ᱟᱫᱚ ᱤᱱᱟᱹ ᱛᱟᱭᱚᱢ ᱮᱱ ᱦᱤᱞᱳᱜ ᱟᱨ ᱪᱮᱫ ᱠᱚ ᱦᱩᱭᱩᱜᱼᱟ? ᱱᱚᱜᱼᱚᱭ ᱡᱮ ᱱᱚᱣᱟ ᱫᱚ ᱢᱚᱱᱮᱨ ᱠᱟᱛᱷᱟ, ᱚᱲᱟᱜ ᱨᱮᱱ ᱵᱟᱹᱦᱩ ᱠᱩᱲᱤᱭᱟᱹ ᱦᱚᱲ ᱥᱮ ᱠᱤᱢᱤᱱᱟᱜ ᱠᱟᱛᱷᱟ ᱵᱚᱱ ᱟᱸᱡᱚᱢ ᱠᱮᱫᱟ, ᱢᱮᱱᱠᱷᱟᱱ ᱮᱱ ᱦᱤᱞᱳᱜᱟᱜ ᱡᱟᱦᱟᱸ ᱠᱚ ᱟᱨ ᱪᱮᱫ ᱪᱮᱫ ᱦᱩᱭᱩᱜᱼᱟ ᱥᱚᱦᱨᱟᱭ ᱨᱮ? ᱡᱮᱢᱚᱱ ᱱᱟᱥᱮᱱᱟᱜ ᱟᱸᱡᱚᱢ ᱟᱠᱟᱫ ᱟᱹᱧ, ᱵᱟᱝ ᱵᱟᱲᱟᱭᱟᱹᱧ, ᱮᱱ ᱦᱤᱞᱳᱜ ᱫᱚ ᱰᱟᱱᱴᱟ ᱠᱚ ᱫᱚᱱᱟ, ᱡᱟᱜᱟᱱᱱᱟᱭᱟᱠᱚ᱾ ᱱᱚᱣᱟ ᱤᱫᱤ ᱠᱟᱛᱮ ᱢᱤᱫ ᱵᱟᱨ ᱠᱟᱛᱷᱟ ᱱᱟᱥᱮᱱᱟᱜ ᱡᱩᱫᱤ ᱜᱚᱢᱠᱮᱢ ᱞᱟᱹᱭ ᱯᱟᱥᱱᱟᱣ ᱛᱟᱵᱚᱱᱟ, ᱟᱹᱰᱤ ᱱᱟᱯᱟᱭ ᱠᱚᱜᱼᱟ᱾ ᱚᱱᱟ ᱫᱚ ᱥᱮᱛᱟᱜ ᱵᱮᱲᱟ ᱨᱮ᱾ ᱚᱠᱟ ᱦᱤᱞᱳᱜ ᱟᱜ ᱠᱟᱛᱷᱟ ᱵᱚᱱ ᱞᱟᱹᱭᱫᱟ? ᱠᱷᱩᱱᱴᱟᱹᱣ ᱦᱤᱞᱳᱜ᱾ ᱵᱮᱥ᱾ ᱠᱷᱩᱱᱴᱟᱹᱣ ᱦᱤᱞᱳᱜ ᱵᱤᱨ ᱨᱟᱠᱟᱵ ᱯᱚᱨᱮ ᱜᱮ ᱛᱩᱢᱫᱟᱹᱜ ᱴᱟᱢᱟᱠ ᱟᱛᱮ ᱟᱛᱳ ᱨᱮᱱ ᱠᱚᱲᱟ ᱜᱤᱫᱽᱨᱟᱹ ᱠᱚ ᱥᱟᱶᱛᱮ ᱜᱚᱰᱮᱛ ᱮ ᱛᱟᱦᱮᱱᱟ᱾ ᱵᱟᱲᱜᱮ ᱵᱟᱲᱜᱮ ᱛᱮ ᱛᱩᱢᱫᱟᱹᱜ ᱠᱚ ᱨᱩ ᱤᱫᱤᱭᱟ ᱟᱨ ᱵᱟᱲᱜᱮ ᱨᱮᱭᱟᱜ ᱥᱟᱝ ᱥᱟᱹᱨᱩ ᱠᱚ ᱞᱟ ᱤᱫᱤᱭᱟ᱾ ᱚᱠᱟ ᱚᱠᱟ ᱟᱛᱳ ᱨᱮᱫᱚ ᱟᱨᱦᱚᱸ ᱪᱟᱣᱞᱮ ᱥᱩᱱᱩᱢ ᱦᱚᱸ ᱠᱚ ᱛᱚᱞᱟᱣ ᱤᱫᱤᱭᱟ᱾ ᱟᱨ ᱚᱱᱟ ᱤᱫᱤ ᱠᱟᱛᱮᱫ ᱚᱱᱟ ᱦᱟᱲᱟᱢ ᱛᱷᱟᱱ ᱴᱷᱮᱱ ᱠᱚ ᱡᱟᱨᱣᱟ ᱠᱮᱫ ᱜᱮ᱾ ᱟᱫᱚ ᱡᱟᱦᱟᱸᱭ ᱮᱱᱛᱮᱫ ᱢᱟᱹᱞᱤᱠᱮ ᱛᱟᱦᱮᱱᱟ ᱚᱱᱟ ᱟᱛᱳ ᱨᱮᱱ ᱵᱚᱫᱽᱫᱚ ᱥᱮ ᱢᱟᱹᱡᱷᱤ, ᱢᱤᱫᱴᱮᱡ ᱵᱩᱥᱩᱵ ᱟᱹᱴᱤ ᱨᱮ ᱠᱤᱪᱷᱩ ᱥᱟᱹᱨᱩ ᱠᱚ, ᱡᱟᱦᱟᱱᱟᱜ ᱠᱚ, ᱚᱱᱟ ᱵᱤᱥᱮᱥ ᱠᱚᱨᱮ ᱥᱟᱝ ᱥᱟᱹᱨᱩ ᱡᱟᱦᱟᱸ ᱠᱚ ᱢᱮᱛᱟᱜ, ᱥᱟᱝ ᱥᱟᱹᱨᱩ ᱫᱚᱠᱚ ᱯᱚᱴᱚᱢ ᱠᱟᱛᱮ ᱠᱚ ᱛᱚᱞ ᱠᱮᱫ ᱜᱮ, ᱩᱱᱤ ᱫᱩᱣᱟᱹᱨ ᱨᱮᱠᱚ ᱟᱠᱟ ᱠᱟᱫ ᱜᱮ᱾ ᱟᱫᱚ ᱛᱟᱨ ᱢᱟᱱᱮ ᱩᱱᱤ ᱡᱚᱠᱷᱚᱱ ᱜᱮ ᱫᱩᱣᱟᱹᱨ ᱨᱮᱠᱚ ᱟᱠᱟᱣᱟᱫᱮᱭᱟ, ᱛᱟᱦᱞᱮ ᱚᱱᱮ ᱡᱮ ᱠᱚᱲᱟ ᱜᱤᱫᱽᱨᱟᱹ ᱠᱚ ᱰᱟᱱᱴᱟ ᱠᱚ ᱫᱚᱱᱟ, ᱟᱫᱚ ᱚᱱᱟ ᱰᱟᱱᱴᱟ ᱫᱚᱱ ᱨᱮ ᱫᱟᱜ ᱛᱮᱛᱟᱝ ᱞᱟᱸᱜᱟ ᱯᱷᱟᱹᱨᱭᱟᱹᱣ ᱥᱮᱫᱟᱭ ᱛᱤᱥ ᱨᱮᱪᱚᱝ ᱮᱦᱚᱵ ᱟᱠᱟᱱ ᱟᱵᱚᱣᱟᱜ ᱚᱱᱟ ᱦᱟᱺᱰᱤ ᱴᱩᱠᱩᱡ, ᱯᱤᱞᱪᱩ ᱨᱟᱥᱟ ᱴᱩᱠᱩᱡ, ᱦᱮᱸᱫᱮ ᱴᱩᱠᱩᱡ, ᱚᱱᱟ ᱩᱱᱤ ᱞᱟᱜᱟᱣᱮᱭᱟ᱾ ᱛᱟᱨᱯᱚᱨᱮ ᱰᱟᱱᱴᱟ ᱠᱚ ᱫᱚᱱ ᱠᱮᱫ ᱜᱮ, ᱰᱟᱱᱴᱟ ᱫᱚᱱ ᱯᱚᱨᱮ ᱰᱟᱱᱴᱟ ᱯᱩᱨᱟᱹᱣ ᱟᱵᱟᱨ ᱨᱤᱸᱡᱟᱹ ᱠᱚ ᱮᱦᱚᱵᱟ᱾ ᱨᱤᱸᱡᱟᱹ ᱟᱫᱚ ᱚᱠᱟ ᱴᱷᱮᱡ ᱠᱚ ᱢᱩᱪᱟᱹᱫᱟ, ᱚᱱᱟ ᱢᱩᱪᱟᱹᱫ ᱠᱟᱛᱮᱫ ᱜᱮ ᱟᱵᱟᱨ ᱚᱱᱟ ᱥᱚᱦᱨᱟᱭ ᱠᱚ ᱮᱱᱮᱡ ᱨᱮᱭᱟᱜ ᱠᱚ ᱮᱦᱚᱵᱟ᱾ ᱢᱤᱫ ᱫᱷᱟᱣ ᱠᱚ ᱪᱮᱛᱟᱱ ᱞᱟᱛᱟᱨ ᱠᱚ ᱟᱬᱜᱚ ᱨᱟᱠᱟᱵ ᱠᱟᱛᱮᱫ ᱠᱚᱲᱟ ᱜᱤᱫᱽᱨᱟᱹ ᱠᱚᱜᱮ, ᱠᱚᱲᱟ ᱠᱚᱜᱮ, ᱰᱟᱱᱴᱟ ᱫᱚᱱ ᱠᱚᱲᱟ ᱠᱚᱜᱮ, ᱛᱟᱨᱯᱚᱨᱮ ᱟᱯᱚᱱ ᱟᱯᱚᱱ ᱚᱲᱟᱜ ᱨᱮᱱ ᱦᱚᱯᱚᱱ ᱮᱨᱟ, ᱢᱤᱥᱮᱨᱟ, ᱫᱮ ᱵᱟᱹᱜᱤᱱ ᱥᱟᱱᱟᱢ ᱠᱚ ᱟᱛᱮᱫ ᱠᱩᱞᱦᱤ ᱫᱟᱬᱟᱱ ᱫᱚ ᱮᱦᱚᱵ ᱮᱱ ᱜᱮ᱾ ᱱᱚᱜᱼᱚ ᱱᱚᱝᱠᱟ ᱠᱟᱱᱟ᱾ ᱢᱟᱥᱮ ᱟᱨᱠᱤ᱾ ᱚᱱᱟᱴᱟᱜ ᱢᱤᱫᱴᱟᱝ ᱞᱩᱛᱩᱨ ᱨᱮ ᱱᱤᱛ ᱦᱚᱸ ᱛᱟᱨᱠᱳᱣᱟᱹᱧᱮ, ᱚᱱᱮ ᱤᱭᱟᱹ ᱡᱟᱦᱟᱸ ᱫᱚᱠᱚ ᱢᱮᱛᱟᱜᱼᱟ ᱥᱚᱦᱨᱟᱭ, ᱥᱚᱦᱨᱟᱭ ᱡᱟᱦᱟᱸ ᱥᱮᱨᱮᱧ ᱨᱮ ᱵᱟᱠᱚ ᱥᱮᱨᱮᱧ ᱟᱠᱟᱜᱼᱟ? ᱪᱮᱫ ᱞᱮᱠᱟ ᱫᱚ ᱦᱟᱸᱜ ᱠᱚ ᱞᱟᱹᱭ ᱫᱚ, ᱟᱬᱜᱚ ᱨᱟᱠᱟᱵ ᱨᱮᱠᱚ ᱥᱮᱨᱮᱧ ᱫᱚ, ᱢᱟᱥᱮ ᱚᱱᱟᱴᱟᱜ᱾ ᱛᱟᱦᱞᱮ ᱱᱚᱣᱟ ᱫᱚ ᱟᱵᱚ ᱥᱟᱱᱟᱢ ᱦᱚᱲ ᱵᱚᱱ ᱛᱤᱱᱟᱹᱜ ᱜᱟᱱ ᱵᱚᱱ ᱵᱩᱡᱽ ᱮᱫᱟ, ᱟᱛᱳ ᱴᱚᱞᱟ ᱯᱟᱲᱟ ᱠᱚᱨᱮᱱ ᱦᱚᱲ ᱠᱚᱫᱚ ᱩᱱᱠᱩ ᱫᱚᱠᱚ ᱵᱩᱡᱽ ᱮᱫᱟ ᱥᱮ ᱵᱟᱠᱚ ᱵᱩᱡᱽ ᱮᱫᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱩᱱᱠᱩ ᱫᱚ ᱩᱲᱮ ᱩᱲᱯᱟᱴ ᱨᱚᱲ ᱛᱮ, ᱥᱮᱨᱮᱧ ᱛᱮ ᱱᱚᱣᱟ ᱫᱚ ᱫᱚᱦᱚ ᱨᱮᱭᱟᱜ ᱠᱚ ᱠᱩᱨᱩᱢᱩᱴᱩᱭᱮᱫᱟ᱾ ᱮᱱᱛᱮ ᱨᱮᱦᱚᱸ ᱚᱱᱮ ᱡᱮ ᱰᱤᱡᱮ ᱛᱟᱞᱟᱛᱮ᱾ ᱦᱮᱸ, ᱟᱹᱰᱤ ᱱᱟᱯᱟᱭ ᱠᱟᱛᱷᱟ, ᱛᱟᱞᱟᱨᱤᱧ ᱮᱸᱰᱟᱜ ᱮᱫ ᱢᱮᱭᱟ᱾ ᱜᱚᱢᱠᱮ, ᱤᱠᱟᱹᱧ ᱠᱷᱚᱡᱚᱜ ᱠᱟᱱᱟ ᱚᱱᱟ ᱠᱷᱟᱹᱛᱤᱨ᱾ ᱱᱚᱜᱼᱚᱭ ᱡᱮ ᱢᱤᱫᱴᱮᱱ ᱫᱟᱢᱟᱱᱟᱱ ᱠᱟᱛᱷᱟᱢ ᱞᱟᱹᱭ ᱠᱮᱜᱼᱟ, ᱚᱱᱟ ᱫᱚ ᱦᱩᱭᱩᱜ ᱠᱟᱱᱟ, ᱫᱟᱢᱟᱱᱟᱱ ᱠᱟᱛᱷᱟ ᱫᱚ ᱦᱩᱭᱩᱜ ᱠᱟᱱᱟ ᱱᱚᱣᱟ ᱜᱮ ᱡᱮ ᱡᱟᱦᱟᱸ ᱫᱚ ᱰᱤᱡᱮ ᱠᱟᱛᱷᱟᱢ ᱞᱟᱹᱭ ᱠᱮᱜᱼᱟ, ᱡᱟᱦᱟᱸ ᱫᱚ ᱧᱮᱞᱚᱜ ᱠᱟᱱᱟ ᱫᱚᱝ, ᱞᱟᱜᱽᱲᱮ, ᱵᱟᱦᱟ, ᱥᱚᱦᱨᱟᱭ, ᱡᱟᱦᱟᱱᱟᱜ ᱟᱵᱚᱣᱟᱜ ᱜᱮ ᱡᱟᱦᱟᱸ ᱠᱚ ᱢᱮᱱᱟᱜ ᱟᱠᱟᱫᱟ ᱨᱤᱛ ᱨᱮᱣᱟᱡᱽ, ᱡᱟᱦᱟᱸ ᱫᱚᱠᱚ ᱢᱮᱛᱟᱜ ᱠᱟᱱᱟ ᱞᱟᱠᱪᱟᱨ, ᱞᱟᱹᱭ ᱞᱟᱠᱪᱟᱨ, ᱚᱱᱟᱨᱮ ᱧᱮᱞᱚᱜᱚᱜ ᱠᱟᱱᱟ ᱱᱤᱛᱚᱜ ᱫᱚ ᱠᱮᱥᱮᱴ ᱮᱱᱮᱡ ᱥᱮ ᱪᱷᱟᱯᱚᱞ ᱮᱱᱮᱡ ᱥᱮ ᱱᱚᱜᱼᱚᱭ ᱡᱮ ᱵᱚᱠᱥ ᱞᱟᱜᱟᱣ ᱠᱟᱛᱮ ᱠᱚ ᱮᱱᱮᱡ ᱠᱟᱱᱟ᱾ ᱟᱵᱚᱣᱟᱜ ᱡᱟᱦᱟᱸ ᱫᱚ ᱛᱮᱛᱮᱫ, ᱟᱵᱚᱣᱟᱜ ᱫᱚ ᱡᱟᱦᱟᱸ ᱫᱚ ᱨᱟᱥᱟ, ᱡᱟᱦᱟᱸ ᱫᱚ ᱨᱟᱹᱥᱠᱟᱹ, ᱱᱚᱜᱼᱚᱭ ᱡᱮ ᱚᱞᱚᱜ ᱯᱟᱲᱦᱟᱣ ᱜᱤᱫᱟᱹᱨ ᱯᱤᱫᱟᱹᱨ ᱠᱚ ᱱᱚᱜᱼᱚᱭ ᱡᱮ ᱵᱟᱠᱚ ᱥᱮᱬᱟ ᱫᱟᱲᱮᱭᱟᱜ ᱠᱟᱱᱟ, ᱱᱚᱣᱟ ᱢᱤᱫᱴᱟᱝ ᱵᱚᱛᱚᱨᱟᱱ ᱥᱮ ᱦᱤᱡᱩᱜ ᱠᱟᱱ ᱫᱤᱱ ᱨᱮ ᱟᱹᱰᱤ ᱢᱟᱨᱟᱝ ᱟᱱᱟᱴ ᱥᱮ ᱟᱵᱚᱣᱟᱜ ᱟᱫ ᱪᱟᱞᱟᱜ ᱠᱟᱱᱟ, ᱡᱚᱛᱚ ᱥᱚᱞᱚᱢ ᱞᱚᱴᱚᱢ ᱛᱮ ᱡᱚᱛᱚ ᱞᱚᱴᱚᱢ ᱪᱟᱞᱟᱜ ᱠᱟᱱᱟ᱾ ᱱᱚᱣᱟ ᱤᱫᱤ ᱠᱟᱛᱮ ᱱᱟᱥᱮᱱᱟᱜ ᱠᱟᱛᱷᱟ ᱟᱢᱟᱜ ᱢᱚᱪᱟ ᱠᱷᱚᱱ ᱟᱸᱡᱚᱢ ᱵᱩᱡᱷᱟᱹᱣ ᱢᱮ᱾ ᱵᱚᱛᱚᱨᱟᱱ ᱠᱟᱛᱷᱟ ᱫᱚ ᱱᱚᱰᱮ ᱜᱮ, ᱟᱵᱚ ᱰᱤᱡᱮ ᱛᱟᱞᱟᱛᱮ ᱮᱱᱮᱡ ᱥᱮᱨᱮᱧ ᱠᱮᱥᱮᱴ ᱵᱟᱡᱟᱜ ᱠᱟᱱᱟ, ᱚᱸᱰᱮ ᱮᱱᱮᱡ ᱟᱢ ᱥᱮᱨᱮᱧᱟᱢ, ᱚᱱᱟ ᱛᱤᱱᱟᱹᱜ ᱜᱟᱱ ᱴᱷᱤᱠ, ᱛᱤᱱᱟᱹᱜ ᱜᱟᱱ ᱵᱮᱴᱷᱤᱠ ᱵᱷᱚᱵᱤᱥᱥᱚᱛᱮ ᱞᱟᱹᱭᱟ᱾ ᱢᱮᱱᱠᱷᱟᱱ ᱮᱱᱮᱡ ᱥᱮᱨᱮᱧ ᱛᱟᱞᱟᱛᱮ ᱟᱵᱚᱣᱟᱜ ᱡᱟᱦᱟᱸ ᱥᱚᱝᱥᱠᱨᱤᱛᱤ, ᱱᱚᱣᱟ ᱛᱤᱱᱟᱹᱜ ᱜᱟᱱ, ᱟᱫᱚ ᱱᱚᱣᱟ ᱫᱚᱦᱚᱭ ᱞᱟᱹᱜᱤᱫ ᱵᱟᱨᱭᱟ ᱦᱟᱹᱴᱤᱧ ᱧᱮᱞᱚᱜ ᱠᱟᱱᱟ᱾ ᱢᱤᱫᱴᱟᱝ ᱫᱚ ᱯᱚᱭᱥᱟ ᱵᱚᱫᱚᱞ ᱛᱮᱧ ᱮᱱᱮᱡ ᱥᱮᱨᱮᱧ ᱮᱫᱟ ᱰᱤᱡᱮ ᱠᱮᱥᱮᱴ ᱛᱟᱞᱟᱛᱮ, ᱛᱟᱦᱚᱞᱮ ᱠᱷᱟᱱ ᱵᱟᱹᱲᱛᱤ ᱯᱚᱭᱥᱟᱧ ᱧᱟᱢᱟ᱾ ᱩᱱᱤᱭᱟᱜ ᱫᱚ ᱚᱱᱟᱜᱮ ᱩᱱᱫᱚ ᱢᱩᱠᱠᱷᱚᱜ ᱠᱟᱱᱟ, ᱥᱚᱝᱥᱠᱨᱤᱛᱤ ᱫᱚᱦᱚ ᱥᱮ ᱵᱟᱝ ᱫᱚᱦᱚ᱾ ᱟᱫᱚ ᱚᱸᱰᱮ ᱫᱚ ᱢᱟᱹᱫᱟᱹᱲᱤᱭᱟᱹ ᱵᱟᱝ ᱫᱚᱨᱠᱟᱨᱚᱜ ᱠᱟᱱᱟ, ᱛᱩᱢᱫᱟᱹᱜ ᱵᱟᱝ ᱫᱚᱨᱠᱟᱨᱚᱜ ᱠᱟᱱᱟ, ᱜᱩᱜᱩ ᱵᱟᱲᱟᱭ ᱪᱮᱫ ᱦᱚᱸ᱾ ᱟᱨ ᱟᱛᱳ ᱴᱚᱞᱟ ᱯᱟᱲᱟ ᱨᱮᱱ ᱦᱚᱲ ᱡᱟᱦᱟᱸᱭ, ᱩᱱᱠᱩ ᱫᱚᱠᱚ ᱢᱮᱱᱫᱟ ᱥᱮᱫᱟᱭ ᱥᱟᱥᱛᱚᱨ ᱥᱮᱨᱮᱧ, ᱱᱚᱣᱟ ᱫᱚ ᱫᱚᱦᱚ ᱠᱟᱜ ᱜᱮ ᱫᱚᱨᱠᱟᱨ᱾ ᱦᱚᱸᱜᱼᱚ ᱱᱚᱣᱟ ᱱᱤᱭᱟᱹ ᱟᱵᱚ ᱵᱷᱤᱛᱨᱤ ᱨᱮᱜᱮ ᱱᱚᱝᱠᱟᱱᱟᱜ ᱢᱤᱫᱴᱟᱝ ᱮᱴᱠᱮᱴᱚᱬᱮ ᱥᱮᱴᱮᱨᱚᱜ ᱠᱟᱱᱟ᱾ ᱫᱟᱨᱟᱭ ᱠᱟᱱ ᱫᱤᱱ ᱪᱮᱫ ᱦᱩᱭᱩᱜᱼᱟ, ᱵᱚᱲᱚ ᱢᱩᱥᱠᱤᱞ᱾ ᱱᱚᱣᱟ ᱠᱚ ᱡᱚᱫᱤᱭᱳ ᱚᱠᱚᱭ ᱠᱚᱫᱚ ᱠᱚ ᱵᱩᱡᱽ ᱮᱫᱟ, ᱚᱠᱚᱭ ᱠᱚᱫᱚ ᱠᱚ ᱪᱚᱨᱪᱟᱭᱮᱫᱟ, ᱚᱠᱚᱭ ᱠᱚᱫᱚ ᱵᱟᱵᱚᱱ ᱵᱩᱡᱽ ᱮᱫᱟ, ᱚᱠᱚᱭ ᱠᱚᱫᱚ ᱵᱟᱵᱚᱱ ᱪᱚᱨᱪᱟᱭᱮᱫᱟ᱾ ᱦᱚᱸᱜᱼᱚ ᱱᱚᱣᱟ ᱜᱮ ᱪᱮᱫ ᱦᱩᱭᱩᱜᱼᱟ, ᱪᱮᱫ ᱵᱟᱝ᱾ ᱛᱟᱦᱞᱮ ᱱᱚᱣᱟ ᱜᱮᱢ ᱞᱟᱹᱭ ᱦᱚᱪᱚᱭᱮᱫᱼᱟ ᱜᱚᱢᱠᱮ, ᱡᱮ ᱪᱟᱨᱪᱟᱣ ᱛᱟᱞᱟ ᱛᱮᱜᱮ ᱯᱟᱨᱪᱟᱜᱼᱟ᱾ ᱟᱨ ᱵᱚᱱᱚᱫᱚᱞ ᱚᱠᱛᱚ ᱨᱮ, ᱢᱟᱱᱮ, ᱚᱠᱟᱴᱟᱜ ᱡᱮ ᱴᱷᱤᱠ, ᱚᱠᱟᱴᱟᱜ ᱫᱚ ᱵᱮᱴᱷᱤᱠ, ᱱᱚᱣᱟ ᱫᱚ ᱥᱚᱢᱚᱭ ᱜᱮ ᱞᱟᱹᱭᱟ, ᱛᱟᱭ ᱛᱚ? ᱦᱮᱸ᱾ ᱟᱪᱪᱷᱟ, ᱢᱟ ᱮᱱᱠᱷᱟᱱ ᱟᱹᱰᱤ ᱟᱹᱰᱤ ᱦᱮᱲᱮᱢ ᱟᱲᱟᱝ ᱯᱷᱮᱥᱵᱩᱠ ᱯᱮᱡᱽ ᱟᱨ ᱦᱮᱲᱮᱢ ᱟᱲᱟᱝ ᱤᱭᱩᱴᱤᱭᱩᱵᱽ ᱪᱮᱱᱮᱞ ᱯᱟᱦᱴᱟ ᱠᱷᱚᱱ ᱡᱚᱛᱚ ᱠᱚᱜᱮ ᱟᱹᱰᱤ ᱟᱹᱰᱤ ᱥᱟᱨᱦᱟᱣ ᱮᱢ ᱠᱟᱛᱮᱫ, ᱛᱤᱦᱤᱧᱟᱜ ᱱᱚᱜᱼᱚᱭ ᱯᱩᱨᱩᱞᱤᱭᱟᱹ ᱡᱮᱞᱟ ᱨᱮᱱᱟᱜ ᱡᱟᱦᱟᱸ ᱫᱚ ᱥᱤᱠᱟᱹᱨ ᱫᱤᱥᱚᱢ ᱠᱚ ᱢᱮᱛᱟᱜᱼᱟ, ᱚᱱᱟ ᱥᱤᱠᱟᱹᱨ ᱫᱤᱥᱚᱢ ᱨᱮᱱᱟᱜ ᱱᱚᱜᱼᱚᱭ ᱡᱮ ᱠᱷᱩᱱᱴᱟᱹᱣ ᱵᱟᱠᱷᱨᱟ ᱢᱤᱫ ᱵᱟᱨ ᱠᱟᱛᱷᱟ ᱵᱚᱱ ᱟᱸᱡᱚᱢ ᱠᱮᱜᱼᱟ᱾ ᱟᱨ ᱟᱯᱚᱱ ᱟᱯᱚᱱ ᱡᱚᱛᱚ ᱦᱚᱲ ᱠᱚᱴᱷᱮᱱ, ᱡᱚᱛᱚ ᱦᱚᱲ ᱴᱷᱮᱱ ᱤᱧ ᱫᱚ ᱟᱯᱮᱧ ᱱᱮᱦᱚᱨ ᱟᱯᱮ ᱠᱟᱱᱟ, ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱫᱚ ᱡᱟᱦᱟᱸᱭ ᱡᱚᱛᱚ ᱠᱚᱜᱮ ᱱᱚᱣᱟ ᱨᱮ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱣᱟ ᱠᱚ ᱛᱟᱞᱟ ᱛᱮᱜᱮ ᱟᱥᱚᱞ ᱡᱟᱦᱟᱸ ᱫᱚᱠᱚ ᱢᱮᱛᱟᱜ ᱠᱟᱱᱟ, ᱡᱟᱦᱟᱸ ᱟᱵᱚᱣᱟᱜ ᱛᱮᱛᱮᱫ ᱠᱟᱛᱷᱟ, ᱚᱱᱟ ᱫᱟᱨᱟᱭ ᱠᱟᱱ ᱫᱤᱱ ᱨᱮᱵᱚᱱ ᱧᱮᱞᱟ, ᱟᱸᱡᱚᱢᱟᱵᱚᱱ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱡᱚᱦᱟᱨ, ᱡᱚᱦᱟᱨ᱾ ᱡᱚᱦᱟᱨ ᱜᱚᱢᱠᱮ᱾